ᱜᱟᱛᱮ ᱠᱚ, ᱟᱹᱰᱤ ᱜᱮ ᱫᱩᱠ ᱨᱮᱱᱟᱜ ᱜᱷᱚᱴᱱᱟ, ᱡᱟᱦᱟᱸ ᱟᱸᱡᱚᱢ ᱠᱟᱛᱮ ᱟᱯᱮᱭᱟᱜ ᱢᱮᱫ ᱫᱟᱜ ᱡᱚᱨᱚᱜ ᱛᱟᱯᱮᱭᱟ, ᱠᱤ ᱢᱤᱫᱴᱮᱱ ᱦᱩᱰᱤᱧ ᱢᱟᱨᱟᱝ ᱵᱤᱴᱤ ᱜᱤᱫᱽᱨᱟᱹ ᱵᱤᱧ ᱠᱚ ᱜᱮᱨ ᱠᱮᱫᱮᱭᱟ ᱟᱨ ᱩᱱᱤ ᱨᱮᱱ ᱚᱲᱟᱜ ᱦᱚᱲ ᱡᱷᱟᱲᱯᱷᱩᱸᱠ ᱪᱚᱠᱠᱚᱨ ᱨᱮ ᱩᱱᱤᱭᱟᱜ ᱡᱤᱣᱤ ᱠᱚ ᱪᱟᱞᱟᱣ ᱦᱚᱪᱚ ᱠᱮᱫ ᱛᱟᱭᱟ᱾ ᱜᱟᱛᱮ ᱠᱚ, ᱩᱱᱤ ᱫᱟᱭᱟ ᱜᱮ ᱵᱚᱸᱜᱟ ᱛᱟᱞᱟᱭᱮᱱᱟᱭ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱹᱰᱤ ᱫᱩᱠ ᱜᱷᱚᱴᱱᱟᱧ ᱞᱟᱹᱭ ᱟᱯᱮ ᱠᱟᱱ ᱛᱟᱵᱚᱱᱟ, ᱟᱹᱰᱤ ᱜᱮ ᱫᱩᱠ ᱜᱷᱚᱴᱱᱟ, ᱡᱟᱦᱟᱸ ᱫᱚ ᱱᱚᱣᱟ ᱜᱷᱚᱴᱱᱟ ᱟᱹᱰᱤ ᱜᱟᱱ ᱵᱤᱴᱤ ᱜᱤᱫᱽᱨᱟᱹ ᱠᱚ, ᱡᱮᱭᱥᱮ ᱟᱛᱳ ᱫᱮᱦᱟᱛ ᱵᱚᱱ ᱵᱟᱲᱟᱭ ᱜᱮᱭᱟ ᱥᱮ, ᱵᱤᱴᱤ ᱜᱤᱫᱽᱨᱟᱹ ᱠᱚ ᱟᱹᱭᱩᱵ ᱵᱮᱨ, ᱟᱹᱭᱩᱵ ᱵᱮᱨ ᱫᱚ ᱩᱱᱠᱩ ᱥᱟᱦᱟᱱ ᱦᱟᱞᱟᱝ ᱠᱚᱠᱚ ᱪᱟᱞᱟᱜᱼᱟ, ᱡᱩᱨᱤ ᱠᱚᱠᱚ ᱦᱟᱞᱟᱝ ᱵᱟᱲᱟᱭᱟ ᱵᱟᱲᱜᱮ ᱞᱟᱛᱟᱨ ᱠᱚᱨᱮ ᱦᱟᱱᱛᱮ ᱱᱟᱛᱮ᱾ ᱛᱚ ᱚᱱᱠᱟ ᱜᱮ ᱵᱤᱴᱤ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱦᱚᱸ ᱥᱟᱦᱟᱱ ᱦᱟᱞᱟᱝ ᱠᱚ ᱪᱟᱞᱟᱣ ᱟᱠᱟᱱ ᱛᱟᱦᱮᱱᱟ, ᱡᱩᱨᱤ ᱦᱟᱞᱟᱝ ᱠᱚ ᱪᱟᱞᱟᱣ ᱟᱠᱟᱱ ᱛᱟᱦᱮᱱᱟ᱾ ᱚᱱᱠᱟ ᱦᱟᱞᱟᱝ ᱦᱟᱞᱟᱝ ᱛᱮ ᱜᱟᱡᱟᱲ ᱠᱚ ᱥᱮᱫ ᱠᱚ ᱪᱟᱞᱟᱣ ᱮᱱᱟ ᱟᱨ ᱚᱱᱟ ᱠᱚᱨᱮ ᱜᱮ ᱚᱱᱟ ᱜᱚᱡ ᱰᱟᱹᱨ ᱠᱚ ᱧᱩᱨᱩ ᱠᱚᱜᱼᱟ, ᱜᱚᱡ ᱰᱟᱹᱨ ᱠᱚ ᱧᱩᱨᱩ ᱠᱚᱜᱼᱟ, ᱚᱱᱟ ᱠᱚᱜᱮ ᱠᱚ ᱯᱮᱴᱮᱡ ᱵᱟᱲᱟᱭᱮᱫ ᱛᱟᱦᱮᱱᱟ, ᱦᱟᱞᱟᱝ ᱵᱟᱲᱟᱭᱮᱫ ᱛᱟᱦᱮᱱᱟ᱾ ᱛᱚ ᱪᱤᱠᱟᱹᱭᱮᱱᱟ, ᱩᱱᱤ ᱵᱤᱴᱤ ᱜᱤᱫᱽᱨᱟᱹ ᱫᱚ ᱠᱟᱴᱟ ᱨᱮ, ᱩᱱᱤ ᱵᱤᱴᱤ ᱜᱤᱫᱽᱨᱟᱹ ᱡᱟᱸᱜᱟ ᱨᱮ ᱵᱟᱨ ᱴᱷᱮᱡ ᱯᱟᱹᱴᱤᱭᱮᱱᱟᱭ᱾ ᱯᱟᱹᱴᱤᱭᱮᱱᱟᱭ ᱛᱚ ᱦᱟᱹᱥᱩ ᱠᱮᱫᱮᱭᱟ᱾ ᱛᱚ ᱯᱩᱭᱞᱩ ᱫᱚ ᱩᱱᱤ ᱫᱚ ᱵᱩᱡᱷᱟᱹᱣ ᱠᱮᱫᱟ ᱠᱤ ᱯᱟᱹᱴᱤ ᱮᱢᱟᱱᱮ ᱡᱟᱦᱟᱱᱟᱜ ᱛᱮ᱾ ᱟᱨ ᱚᱱᱠᱟ ᱠᱟᱛᱮ ᱚᱲᱟᱜ ᱪᱟᱞᱟᱣ ᱮᱱᱟ, ᱫᱷᱮᱭᱟᱱ ᱜᱮ ᱵᱟᱭ ᱫᱷᱮᱭᱟᱱ ᱮᱫᱟ, ᱢᱮᱱᱫᱟ ᱢᱟᱭᱟᱝ ᱠᱚ ᱛᱷᱚᱲᱟ ᱵᱚᱦᱩᱛ ᱡᱚᱨᱚᱭᱮᱱ ᱛᱟᱭᱟ ᱱᱟᱥᱮ ᱱᱟᱥᱮ᱾ ᱟᱨ ᱩᱱᱤ ᱫᱚ ᱢᱮᱱᱫᱟ ᱡᱟᱦᱟᱱᱟᱜ ᱛᱮᱧ ᱦᱩᱫᱽᱨᱤᱡ ᱮᱱᱟ, ᱡᱟᱦᱟᱱᱟᱜ ᱡᱟᱹᱱᱩᱢ ᱮᱢᱟᱱ ᱛᱮᱧ ᱦᱩᱫᱽᱨᱤᱡ ᱮᱱᱟ᱾ ᱢᱮᱱᱠᱷᱟᱱ ᱜᱟᱛᱮ ᱠᱚ, ᱡᱚᱠᱷᱚᱱ ᱩᱱᱤ ᱚᱲᱟᱜ ᱮ ᱛᱤᱭᱟᱹᱜ ᱠᱮᱫᱟᱭ, ᱛᱟᱭᱚᱢ ᱛᱮ ᱩᱱᱤ ᱵᱩᱞ ᱵᱩᱞᱮ ᱟᱹᱭᱠᱟᱹᱣ ᱠᱮᱫᱟᱭ᱾ ᱚᱲᱟᱜ ᱨᱮ ᱞᱟᱹᱭᱟᱫ ᱠᱚᱣᱟᱭ ᱠᱤ ᱛᱷᱚᱲᱟ ᱧᱮᱞᱮ ᱠᱟᱱᱟ ᱠᱚ ᱫᱚᱥᱨᱟ ᱰᱷᱮᱱᱮ, ᱢᱚᱛᱞᱚᱵ ᱵᱮᱦᱳᱥᱤ ᱵᱮᱦᱳᱥᱤ ᱦᱟᱞᱚᱛ ᱠᱚ ᱧᱮᱞ ᱠᱮᱫᱮᱭᱟ᱾ ᱛᱚ ᱩᱱᱠᱩ ᱟᱠ ᱵᱟᱠ ᱟᱠ ᱵᱟᱠ᱾ ᱛᱚ ᱩᱱᱤ ᱫᱚ ᱡᱟᱹᱱᱩᱢ ᱛᱮᱫᱚ ᱵᱟᱭ ᱵᱟᱡᱟᱣ ᱠᱟᱱ ᱛᱟᱦᱮᱱᱟ ᱜᱟᱛᱮ ᱠᱚ, ᱵᱤᱧ ᱜᱮᱨ ᱛᱮ ᱵᱟᱡᱟᱣ ᱠᱟᱱ ᱛᱟᱦᱮᱱᱟ, ᱵᱤᱧ ᱮ ᱜᱮᱨ ᱞᱮᱫᱮᱭᱟ᱾ ᱛᱚ ᱡᱚᱠᱷᱚᱱ ᱵᱮᱦᱳᱥᱤ ᱦᱟᱞᱚᱛ ᱟᱨᱦᱚᱸ ᱦᱟᱹᱥᱩ, ᱡᱚᱠᱷᱚᱱ ᱵᱤᱥ ᱫᱮᱡᱚᱜ ᱠᱟᱱᱟ, ᱩᱱ ᱜᱷᱟᱹᱲᱤᱡ ᱦᱟᱹᱥᱩ ᱥᱴᱟᱨᱴ ᱮᱱ ᱛᱟᱭᱟ ᱫᱚᱢᱮ, ᱫᱚᱢᱮ ᱦᱟᱹᱥᱩ ᱥᱴᱟᱨᱴ ᱮᱱ ᱛᱟᱭᱟ᱾ ᱟᱨ ᱥᱴᱟᱨᱴ ᱮᱱ ᱠᱷᱟᱱ ᱩᱱ ᱜᱷᱟᱹᱲᱤᱡ ᱠᱚ ᱞᱟᱹᱭᱟᱫ ᱠᱚᱣᱟᱭ ᱵᱚᱞᱮ ᱠᱤ ᱱᱚᱸᱰᱮ ᱦᱟᱹᱥᱩᱧ ᱠᱟᱱᱟ, ᱧᱮᱞᱮᱫ ᱛᱟᱭᱟ ᱠᱚ ᱵᱟᱨ ᱴᱷᱮᱡ ᱴᱤᱠᱟᱹᱜ ᱠᱟᱱ ᱛᱟᱭᱟ᱾ ᱟᱨ ᱫᱷᱤᱱᱮ ᱫᱷᱤᱱᱮ ᱩᱱᱤ ᱵᱟᱹᱭ ᱵᱟᱹᱭ ᱛᱮ ᱯᱩᱨᱟᱹ ᱮᱠᱫᱚᱢ ᱟᱠᱵᱟᱠᱟᱜ ᱠᱟᱱᱟᱭ᱾ ᱡᱟᱦᱟᱸ ᱪᱩᱲᱤ ᱠᱚ ᱦᱚᱨᱚᱜ ᱟᱠᱟᱫ ᱛᱟᱦᱮᱱᱟᱭ, ᱱᱚᱣᱟ ᱪᱩᱲᱤ ᱠᱚ ᱵᱚᱞᱮ ᱩᱱᱤ ᱠᱟᱹᱴᱤᱡ ᱠᱟᱹᱴᱤᱡ ᱜᱤᱫᱽᱨᱟᱹ ᱠᱚ ᱦᱚᱨᱚᱜ ᱠᱚᱜᱮᱭᱟ ᱥᱮ, ᱰᱷᱮᱨ ᱠᱟᱹᱴᱤᱡ ᱜᱤᱫᱽᱨᱟᱹ ᱦᱚᱸ ᱵᱟᱭ ᱛᱟᱦᱮᱸ ᱠᱟᱱᱟ, ᱜᱟᱛᱮ ᱠᱚᱧ ᱞᱟᱹᱭ ᱟᱯᱮᱭᱟ, 6-7 ᱵᱚᱪᱷᱚᱨ ᱨᱮᱱᱮ ᱛᱟᱦᱮᱸ ᱠᱟᱱᱟ᱾ ᱪᱩᱲᱤ ᱠᱚ ᱚᱱᱟ ᱠᱚ ᱛᱩᱫ ᱜᱤᱰᱤ ᱠᱟᱜ ᱠᱟᱱᱟ, ᱮᱠᱫᱚᱢ ᱟᱠᱵᱟᱠᱟ ᱜᱮ ᱵᱩᱡᱽ ᱮᱫᱟ, ᱵᱮᱦᱳᱥᱤ ᱦᱟᱞᱚᱛ ᱨᱮ ᱵᱩᱡᱽ ᱮᱫᱟ᱾ ᱛᱚ ᱚᱸᱰᱮ ᱠᱚ ᱧᱮᱞ ᱠᱮᱫᱟ, ᱛᱚ ᱢᱤᱫ ᱵᱟᱨ ᱦᱚᱲ ᱡᱟᱦᱟᱸᱭ ᱠᱚ ᱧᱮᱞ ᱵᱟᱲᱟ ᱟᱠᱟᱫ ᱛᱟᱦᱮᱱᱟ ᱠᱟᱵᱷᱤ ᱚᱱᱠᱟ ᱵᱤᱧ ᱜᱮᱨ, ᱧᱮᱞ ᱠᱮᱫᱟ ᱠᱚ ᱛᱷᱚᱲᱟ ᱛᱷᱚᱲᱟ ᱱᱤᱞᱟ ᱱᱤᱞᱟ ᱴᱟᱭᱤᱯ ᱡᱟᱦᱟᱸ ᱵᱚᱱ ᱧᱮᱞ ᱛᱟᱦᱮᱱᱟ, ᱛᱚ ᱚᱱᱮ ᱚᱱᱠᱟ ᱴᱟᱭᱤᱯ ᱠᱚ ᱧᱮᱞ ᱠᱮᱫᱟ᱾ ᱛᱚ ᱩᱱᱠᱩ ᱠᱚ ᱵᱚᱛᱚᱨ ᱮᱱᱟ᱾ ᱯᱩᱭᱞᱩ ᱢᱟᱠᱚ ᱢᱮᱱ ᱠᱮᱫ, ᱵᱩᱡᱽ ᱠᱮᱫᱟ ᱠᱚ ᱢᱟᱱᱮ ᱠᱤ ᱵᱤᱧ ᱮ ᱜᱮᱨ ᱠᱮᱫᱮᱭᱟᱭ᱾ ᱪᱮᱫᱟᱜ ᱥᱮ ᱡᱚᱠᱷᱚᱱ ᱵᱤᱧ ᱜᱮᱨ ᱜᱷᱟᱹᱲᱤᱡ ᱡᱟᱦᱟᱸ ᱞᱮᱠᱟ ᱞᱚᱠᱠᱷᱚᱱ ᱧᱮᱞᱚᱜ ᱛᱟᱦᱮᱱᱟ, ᱚᱱᱠᱟ ᱜᱮᱠᱚ ᱧᱮᱞ ᱧᱟᱢ ᱠᱮᱫᱟ᱾ ᱚᱸᱰᱮ ᱟᱜᱟᱞ ᱵᱟᱜᱟᱞ ᱚᱱᱟ ᱵᱤᱧ ᱜᱮᱨ ᱟᱜᱟᱞ ᱵᱟᱜᱟᱞ ᱯᱷᱩᱞᱟᱹᱜ ᱫᱷᱩᱨᱟᱹᱣ ᱮᱱᱟ ᱦᱟᱞᱠᱟ, ᱟᱨ ᱛᱷᱚᱲᱟ ᱵᱞᱩ ᱵᱞᱩ ᱴᱟᱭᱤᱯ, ᱡᱟᱦᱟᱸ ᱞᱤᱞ ᱞᱤᱞ ᱴᱟᱭᱤᱯ ᱨᱚᱝ ᱦᱩᱭᱱᱟ᱾ ᱛᱚ ᱩᱱ ᱜᱷᱟᱹᱲᱤᱡ ᱠᱚ ᱪᱤᱠᱟ ᱠᱮᱫᱟ ᱩᱱᱠᱩ, ᱩᱱ ᱥᱚᱢᱚᱭ ᱦᱟᱸᱰᱮ ᱱᱟᱰᱮ ᱠᱟᱹᱢᱨᱩ ᱠᱚᱠᱚ ᱥᱮᱸᱫᱽᱨᱟ ᱵᱟᱲᱟ ᱠᱮᱫ ᱠᱚᱣᱟ, ᱦᱟᱸᱰᱮ ᱱᱟᱰᱮ ᱠᱟᱹᱢᱨᱩ ᱠᱚᱠᱚ ᱯᱟᱱᱛᱮᱭᱮᱫ ᱠᱚᱣᱟ᱾ ᱢᱤᱫᱴᱮᱡ ᱠᱟᱹᱢᱨᱩ ᱠᱚ ᱟᱹᱜᱩ ᱠᱮᱫᱮᱭᱟ, ᱡᱷᱟᱲ ᱯᱷᱩᱸᱠ ᱠᱚ ᱛᱟᱦᱮᱱᱟ, ᱡᱟᱦᱟᱸᱭ ᱫᱚ ᱱᱚᱣᱟ ᱠᱷᱚᱱ ᱢᱟᱲᱟᱝ ᱩᱱᱤ ᱠᱟᱹᱢᱨᱩ ᱟᱭᱢᱟ ᱜᱟᱱ ᱵᱤᱧ ᱜᱮᱨ ᱦᱚᱲᱮ ᱴᱷᱤᱠ ᱵᱟᱲᱟ ᱟᱠᱟᱫ ᱠᱚ ᱛᱟᱦᱮᱱᱟ᱾ ᱛᱚ ᱩᱱᱤ ᱠᱚ ᱟᱹᱜᱩ ᱠᱮᱫᱮᱭᱟ, ᱢᱮᱱᱠᱷᱟᱱ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱡᱮ ᱩᱱᱤ ᱠᱟᱹᱢᱨᱩ ᱦᱚᱛᱮᱡ ᱛᱮᱦᱚᱸ ᱚᱱᱟ ᱡᱷᱟᱲ ᱯᱷᱩᱸᱠ ᱛᱮ ᱵᱟᱝ ᱴᱷᱤᱠ ᱞᱮᱱ ᱛᱟᱭᱟ, ᱟᱨ ᱵᱤᱥ ᱫᱚ ᱟᱨ ᱜᱮ ᱵᱟᱲᱦᱟᱣ ᱤᱫᱤᱭᱮᱱ ᱛᱟᱭᱟ᱾ ᱟᱨ ᱮᱠᱫᱚᱢ ᱚᱱᱠᱟ ᱠᱚᱱᱰᱤᱥᱚᱱ ᱦᱩᱭᱮᱱ ᱛᱟᱭᱟ ᱠᱤ ᱩᱱᱤᱭᱟᱜ ᱡᱟᱦᱟᱸ ᱵᱟᱹᱛᱤ ᱠᱚ ᱢᱮᱛᱟᱜᱼᱟ ᱥᱮ ᱢᱮᱫ ᱨᱮᱱᱟᱜ, ᱚᱱᱟ ᱦᱚᱸ ᱧᱩᱨᱩᱜ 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 ᱞᱮᱠ ᱜᱮ ᱛᱟᱦᱮᱸ ᱠᱟᱱ ᱛᱟᱭᱟ, ᱠᱤ ᱯᱩᱨᱟᱹ ᱵᱮᱦᱳᱥᱤ ᱦᱟᱞᱚᱛ ᱨᱮ, ᱮᱠᱫᱚᱢ ᱥᱟᱸᱥ ᱦᱚᱸ ᱛᱷᱚᱲᱟ ᱛᱷᱚᱲᱟ ᱪᱟᱞᱟᱜ ᱠᱟᱱ ᱛᱟᱭᱟ, ᱟᱨ ᱵᱟᱹᱛᱤ ᱮᱠᱫᱚᱢ ᱪᱚᱴ ᱥᱮᱫ ᱤᱭᱟᱹᱭᱮᱱ ᱛᱟᱭᱟ, ᱵᱚᱞᱮ ᱠᱤ ᱯᱩᱸᱰ ᱯᱩᱸᱰ ᱴᱟᱭᱤᱯ ᱦᱩᱭᱮᱱ ᱛᱟᱭᱟ᱾ ᱛᱚ ᱟᱨ ᱜᱮ ᱦᱚᱲ ᱠᱚ ᱟᱠᱵᱟᱠᱟᱣ ᱮᱱᱟ, ᱟᱨ ᱦᱤ ᱩᱱᱤ ᱠᱟᱹᱢᱨᱩ ᱯᱤᱪᱷᱟ ᱨᱮᱜᱮ ᱢᱮᱱᱟᱜ ᱠᱚᱣᱟ, ᱦᱟᱸᱰᱮ ᱱᱟᱰᱮ ᱚᱠᱟᱨᱮᱱ ᱠᱟᱹᱢᱨᱩ, ᱦᱟᱹᱱᱤ ᱠᱟᱹᱢᱨᱩ᱾ ᱟᱨ ᱜᱟᱛᱮ ᱠᱚ, ᱚᱱᱠᱟ ᱠᱟᱛᱮ ᱩᱱᱤ ᱠᱟᱛᱮ ᱵᱮᱪᱟᱨᱟ ᱫᱟᱭᱟ ᱜᱮ ᱵᱚᱸᱜᱟ ᱛᱟᱞᱟᱭᱮᱱᱟᱭ᱾ ᱢᱮᱱ ᱫᱟᱲᱮᱭᱟᱜᱼᱟ ᱵᱚᱱ, ᱴᱟᱭᱤᱢ ᱫᱚ ᱟᱭᱢᱟ ᱠᱚ ᱧᱟᱢ ᱞᱮᱫ ᱜᱮᱭᱟ, ᱯᱩᱨᱟᱹ ᱢᱮᱱᱟᱵᱚᱱ 12 ᱜᱷᱚᱱᱴᱟ ᱞᱮᱠᱟ ᱠᱚ ᱧᱟᱢ ᱞᱮᱫᱟ᱾ ᱟᱹᱭᱩᱵ ᱵᱮᱨ ᱠᱚ ᱜᱮᱨ ᱞᱮᱫᱮᱭᱟ 4-5 ᱵᱟᱡᱮ, ᱫᱚᱥᱟᱨ ᱦᱤᱞᱳᱜ ᱜᱟᱛᱮ ᱠᱚ ᱢᱮᱱ ᱫᱟᱲᱮᱭᱟᱜᱼᱟ 4 ᱵᱟᱡᱮ ᱚᱠᱛᱚ ᱜᱟᱱ, 4-5 ᱵᱟᱡᱮ ᱫᱚᱥᱟᱨ ᱦᱤᱞᱳᱜ ᱥᱮᱛᱟᱜ ᱵᱷᱳᱨ ᱜᱷᱟᱹᱲᱤᱡ ᱩᱱᱤᱭᱟᱜ ᱡᱤᱣᱤ ᱪᱟᱞᱟᱣᱮᱱ ᱛᱟᱭᱟ, ᱩᱱᱤ ᱵᱚᱸᱜᱟ ᱛᱟᱞᱟᱣᱮᱱᱟ᱾ ᱡᱚᱠᱷᱚᱱ ᱱᱚᱣᱟ ᱠᱚ ᱩᱱᱠᱩ ᱨᱮᱱ ᱯᱮᱲᱟ ᱯᱚᱨᱤᱵᱟᱨ ᱠᱚ ᱟᱹᱰᱤ ᱜᱟᱱ ᱦᱚᱲ ᱠᱚ ᱵᱟᱲᱟᱭ ᱠᱮᱫᱟ, ᱟᱜᱟᱞ ᱵᱟᱜᱟᱞ ᱟᱛᱳ ᱠᱚᱨᱮᱱ ᱠᱚ ᱵᱟᱲᱟᱭ ᱠᱮᱫᱟ, ᱡᱟᱦᱟᱸ ᱥᱤᱠᱠᱷᱤᱛ ᱦᱚᱲ ᱠᱚᱠᱚ ᱵᱟᱲᱟᱭ ᱠᱮᱫᱟ, ᱩᱱᱠᱩ ᱠᱚ ᱢᱮᱛᱟᱜ ᱠᱚᱣᱟ, "ᱟᱯᱮ ᱠᱟᱹᱢᱨᱩ ᱯᱤᱪᱷᱟ ᱨᱮᱜᱮ ᱪᱮᱫᱟᱜ ᱯᱮ ᱛᱟᱦᱮᱸᱭᱮᱱᱟ? ᱟᱯᱮ ᱰᱟᱠᱛᱚᱨ ᱴᱷᱮᱱ ᱯᱮ ᱤᱫᱤ ᱠᱟᱭ ᱠᱮᱭᱟ ᱵᱟᱝ, ᱱᱩᱭ ᱜᱮᱨᱮᱱᱴᱤ ᱴᱷᱤᱠ ᱠᱚᱣᱟᱭ᱾" ᱛᱚ ᱠᱚ ᱢᱮᱱᱫᱟ, "ᱦᱮᱸ, ᱱᱩᱭ ᱠᱟᱹᱢᱨᱩ ᱴᱷᱤᱠ ᱵᱟᱲᱟ ᱟᱠᱟᱫ ᱠᱚᱜᱮᱭᱟ, ᱵᱮᱥ ᱵᱟᱲᱟ ᱟᱠᱟᱫ ᱠᱚᱜᱮᱭᱟ, ᱚᱱᱟ ᱞᱟᱹᱜᱤᱫ ᱞᱮ ᱤᱫᱤ ᱠᱮᱫᱮᱭᱟ᱾" ᱜᱟᱛᱮ ᱠᱚ, ᱧᱮᱞ ᱯᱮ, ᱢᱤᱫᱴᱮᱡ ᱠᱟᱛᱷᱟ ᱱᱚᱰᱮ ᱨᱟᱠᱟᱵ ᱠᱟᱱᱟ, ᱠᱟᱹᱢᱨᱩᱣᱟᱜ ᱡᱷᱟᱲ ᱯᱷᱩᱸᱠᱮ ᱠᱟᱢ ᱛᱟᱦᱮᱱᱟᱭ ᱥᱮ ᱵᱟᱭ ᱠᱟᱢ ᱛᱟᱦᱮᱱᱟᱭ, ᱦᱩᱭ ᱫᱟᱲᱮᱭᱟᱜᱼᱟ ᱠᱟᱹᱵᱷᱤ ᱠᱟᱹᱵᱷᱤ ᱠᱟᱢ ᱛᱟᱦᱮᱱᱟᱭ ᱥᱮ ᱵᱟᱭ ᱠᱟᱢ ᱛᱟᱦᱮᱱᱟᱭ, ᱢᱮᱱᱠᱷᱟᱱ ᱚᱱᱟ ᱫᱚ ᱯᱩᱨᱟᱹ ᱜᱮᱨᱮᱱᱴᱤ ᱫᱚ ᱵᱟᱭ ᱮᱢ ᱫᱟᱲᱮᱭᱟᱢ ᱠᱟᱱᱟᱭ ᱠᱤ ᱠᱟᱢ ᱛᱟᱭ ᱜᱮᱭᱟᱭ᱾ ᱢᱮᱱᱠᱷᱟᱱ ᱡᱩᱫᱤ ᱡᱟᱦᱟᱱᱟᱜ ᱚᱱᱠᱟᱱ ᱚᱵᱚᱥᱛᱷᱟ ᱨᱮ ᱡᱚᱠᱷᱚᱱ ᱡᱟᱦᱟᱱᱤᱡ ᱮ ᱡᱚᱴᱮᱫ ᱠᱮᱫ ᱢᱮᱭᱟ, ᱢᱮᱱ ᱫᱟᱲᱮᱭᱟᱜᱼᱟ ᱵᱚᱱ ᱵᱤᱧ ᱮᱢᱟᱱᱮ ᱜᱮᱨ ᱠᱮᱫ ᱢᱮᱭᱟᱭ, ᱛᱚ ᱩᱱ ᱜᱷᱟᱹᱲᱤᱡ ᱫᱚ ᱯᱷᱟᱥᱴ ᱯᱨᱤᱭᱳᱨᱤᱴᱤ ᱫᱚ ᱟᱵᱚ ᱫᱚ ᱰᱚᱠᱴᱚᱨ ᱮᱢ ᱪᱮᱫ᱾ ᱪᱮᱫᱟᱜ ᱥᱮ ᱜᱟᱛᱮ ᱠᱚ, ᱰᱚᱠᱴᱚᱨ ᱡᱟᱦᱟᱸ ᱚᱱᱟ ᱵᱤᱥ ᱠᱚ, ᱡᱟᱦᱟᱸ ᱵᱤᱥ ᱫᱮᱡᱚᱜᱼᱟ, ᱡᱟᱦᱟᱸ ᱡᱚᱦᱚᱨ ᱫᱮᱡᱚᱜᱼᱟ ᱵᱤᱧᱟᱜ ᱟᱢᱟᱜ ᱦᱚᱲᱢᱚ ᱨᱮ, ᱚᱱᱟ ᱩᱱᱠᱩ ᱨᱤᱥᱟᱨᱪ ᱠᱟᱛᱮ ᱚᱱᱠᱟᱱᱟᱜ ᱥᱩᱭ, ᱚᱱᱠᱟᱱᱟᱜ ᱤᱧᱡᱮᱠᱥᱚᱱ ᱠᱚ ᱛᱮᱭᱟᱨ ᱠᱟᱫᱟ ᱵᱤᱜᱽᱜᱟᱱᱤ ᱠᱚ ᱥᱮ ᱡᱟᱦᱟᱸᱭ ᱜᱮ ᱵᱟᱭᱳ, ᱚᱱᱠᱟ ᱠᱚ ᱨᱤᱥᱟᱨᱪ ᱠᱟᱛᱮ ᱚᱱᱠᱟ ᱠᱚ ᱛᱮᱭᱟᱨ ᱠᱟᱫᱟ, ᱡᱟᱦᱟᱸ ᱫᱚ ᱚᱱᱟ ᱵᱤᱥ ᱢᱤᱫᱴᱮᱱ ᱤᱧᱡᱮᱠᱥᱚᱱ ᱨᱮᱜᱮ ᱱᱤᱭᱩᱴᱨᱟᱞ ᱩᱛᱟᱹᱨᱟᱭ, ᱪᱟᱵᱟ ᱩᱛᱟᱹᱨᱟᱭ, ᱵᱤᱥᱮ ᱩᱫᱟᱥᱤᱱ ᱩᱛᱟᱹᱨ ᱠᱟᱜᱼᱟᱭ, ᱪᱟᱵᱟ ᱩᱛᱟᱹᱨ ᱠᱟᱜᱼᱟᱭ᱾ ᱟᱨ ᱢᱮᱠᱥᱤᱢᱟᱢ ᱠᱮᱥ, ᱢᱮᱱ ᱫᱟᱲᱮᱭᱟᱜᱼᱟ ᱵᱚᱱ 90%, 100ᱴᱤ ᱨᱮ 90% ᱠᱮᱥ ᱨᱮ ᱡᱟᱦᱟᱸᱭ ᱦᱚᱥᱯᱤᱴᱟᱞ ᱠᱚ ᱪᱟᱞᱟᱣ ᱛᱤᱭᱟᱹᱜ ᱠᱟᱫᱟ ᱥᱟᱹᱦᱤ ᱥᱟᱞᱟᱢᱟᱛ, ᱩᱱᱤ ᱫᱚᱭ ᱵᱮᱥ ᱠᱟᱱ ᱜᱮᱭᱟ᱾ 90, 95 ᱵᱚᱱ ᱢᱮᱱ ᱫᱟᱲᱮᱭᱟᱜᱼᱟ᱾ ᱪᱮᱫᱟᱜ ᱥᱮ ᱚᱱᱠᱟ ᱜᱮ ᱚᱸᱰᱮ ᱨᱤᱥᱟᱨᱪ ᱠᱟᱛᱮ ᱢᱤᱫᱴᱮᱱ ᱚᱱᱠᱟ ᱤᱧᱡᱮᱠᱥᱚᱱ ᱠᱚ ᱛᱮᱭᱟᱨ ᱠᱟᱫᱟ, ᱡᱟᱦᱟᱸ ᱫᱚ ᱟᱢ ᱤᱧᱡᱮᱠᱥᱚᱱ ᱞᱮᱢ ᱠᱷᱟᱱ ᱜᱮ ᱡᱟᱦᱟᱸ ᱛᱤᱱᱟᱹᱜ ᱵᱤᱥ ᱫᱮᱡ ᱠᱟᱜ ᱢᱮ, ᱚᱱᱟᱭ ᱱᱤᱭᱩᱴᱨᱟᱞ ᱩᱛᱟᱹᱨᱟᱭ᱾ ᱡᱟᱦᱟᱸ ᱵᱚᱱ ᱢᱮᱱ ᱫᱟᱲᱮᱭᱟᱜᱼᱟ ᱠᱤ ᱪᱟᱵᱟ ᱩᱛᱟᱹᱨᱟᱭ, ᱠᱷᱟᱛᱚᱢ, ᱫᱟᱜ ᱩᱛᱟᱹᱨᱟᱭ, ᱫᱟᱜ ᱩᱛᱟᱹᱨ ᱠᱟᱜᱼᱟᱭ᱾ ᱟᱨ ᱡᱩᱫᱤ ᱠᱟᱹᱢᱨᱩ ᱴᱷᱮᱱ ᱵᱚᱱ ᱪᱟᱞᱟᱜᱼᱟ ᱱᱚᱝᱠᱟᱱ ᱜᱷᱟᱹᱲᱤ, ᱛᱚ ᱪᱮᱫ ᱜᱮᱨᱮᱱᱴᱤ ᱠᱟᱱᱟ ᱩᱱᱤ ᱴᱷᱤᱠᱚᱜᱼᱟᱭ? ᱦᱩᱭ ᱫᱟᱲᱮᱭᱟᱜᱼᱟ ᱜᱟᱛᱮ ᱠᱚ, ᱚᱱᱠᱟ ᱟᱹᱰᱤᱜᱟᱱ ᱠᱟᱹᱢᱨᱩ ᱠᱚ ᱛᱟᱦᱮᱱ ᱛᱟᱦᱮᱱᱟ, ᱥᱟᱱᱟᱢ ᱫᱚ ᱵᱟᱹᱧ ᱢᱮᱱᱫᱟ, ᱠᱤ ᱢᱤᱫ ᱫᱚᱢ ᱵᱤᱱᱟᱹ ᱩᱱᱤᱭᱟᱜ ᱠᱳᱭ ᱠᱟᱢ ᱜᱮ ᱵᱟᱭ ᱠᱟᱢᱮᱫ ᱛᱟᱭᱟᱭ, ᱢᱮᱱᱠᱷᱟᱱ ᱠᱟᱹᱵᱷᱤ ᱠᱟᱹᱵᱷᱤ ᱚᱱᱠᱟ ᱦᱚᱸ ᱵᱤᱧ ᱠᱚ ᱜᱮᱨ ᱛᱟᱦᱮᱱᱟ, ᱡᱮ ᱡᱟᱦᱟᱸᱭ ᱫᱚ ᱵᱟᱢ ᱜᱚᱡᱚᱜᱼᱟ, ᱜᱮᱨ ᱠᱮᱫ ᱢᱮᱜᱮ, ᱛᱷᱚᱲᱟ ᱵᱤᱥ ᱫᱮᱭᱟᱜ ᱢᱮᱜᱮ, ᱯᱷᱤᱨ ᱟᱡ ᱛᱮᱜᱮ ᱯᱷᱮᱰ ᱮᱱ ᱜᱮ, ᱚᱱᱠᱟ ᱦᱩᱭᱩᱜ ᱛᱟᱦᱮᱱᱟ᱾ ᱛᱚ ᱚᱱᱠᱟᱱ ᱠᱮᱥ ᱨᱮ ᱡᱩᱫᱤ ᱩᱱᱤ ᱡᱷᱟᱲᱯᱷᱩᱸᱠ ᱵᱟᱲᱟ ᱠᱟᱫᱟᱭ ᱟᱨ ᱚᱱᱟ ᱟᱡ ᱛᱮᱜᱮ ᱚᱴᱳᱢᱮᱴᱤᱠ ᱴᱷᱤᱠ ᱠᱟᱱᱟ, ᱢᱮᱱᱠᱷᱟᱱ ᱧᱩᱛᱩᱢ ᱦᱩᱭᱮᱱ ᱛᱟᱭᱟ ᱩᱱᱤ ᱠᱟᱹᱢᱨᱩᱣᱟᱜ, ᱟᱨ ᱩᱱᱤ ᱧᱩᱛᱩᱢ ᱛᱮ ᱛᱤᱱᱟᱹᱜ ᱦᱚᱲ ᱫᱷᱳᱠᱟ ᱠᱚ ᱧᱟᱢ ᱮᱫᱟ ᱠᱤ ᱱᱩᱭ ᱫᱚ ᱴᱷᱤᱠ ᱫᱟᱲᱮᱭᱟᱠᱚ ᱛᱟᱦᱮᱱ ᱜᱮᱭᱟᱭ, ᱟᱞᱮ ᱦᱚᱸ ᱩᱱᱤ ᱴᱷᱮᱱ ᱞᱮ ᱡᱷᱟᱲ ᱦᱚᱪᱚᱭᱮᱭᱟ᱾ ᱢᱮᱱᱠᱷᱟᱱ ᱱᱚᱝᱠᱟ ᱨᱤᱠᱥ ᱫᱚ ᱵᱟᱝ ᱦᱟᱛᱟᱣ ᱪᱟᱹᱭ, ᱪᱮᱫᱟᱜ ᱥᱮ ᱵᱤᱧ ᱠᱚᱣᱟᱜ ᱡᱟᱦᱟᱸ ᱵᱤᱥ ᱫᱚ ᱵᱚᱦᱩᱛ ᱠᱷᱟᱛᱟᱨᱱᱟᱠ ᱛᱟᱦᱮᱱ ᱛᱟᱦᱮᱱᱟ᱾ ᱢᱮᱠᱥᱤᱢᱟᱢ ᱠᱮᱥ ᱨᱮ ᱡᱤᱣᱤ ᱜᱮ ᱪᱟᱞᱟᱜ ᱛᱟᱦᱮᱱᱟ᱾ ᱛᱚ ᱠᱟᱹᱢᱨᱩ ᱠᱚᱣᱟᱜ ᱯᱤᱪᱷᱟ ᱨᱮᱫᱚ ᱯᱷᱟᱥᱴ ᱚᱱᱟ ᱠᱚ ᱢᱟᱢᱞᱟ ᱨᱮᱫᱚ ᱜᱟᱛᱮ ᱠᱚ, ᱤᱧ ᱫᱚ ᱡᱚᱛᱚ ᱦᱚᱲ ᱴᱷᱮᱱ ᱱᱮᱦᱚᱨ ᱛᱟᱦᱮᱱᱟ, ᱚᱱᱟ ᱠᱚ ᱢᱟᱢᱞᱟ ᱡᱩᱫᱤ ᱦᱤᱡᱩᱜ ᱠᱟᱱᱟ, ᱛᱚ ᱯᱷᱟᱥᱴ ᱟᱢ ᱫᱚ ᱰᱚᱠᱴᱚᱨ ᱴᱷᱮᱱ ᱪᱟᱞᱟᱜ ᱢᱮ, ᱦᱚᱥᱯᱤᱴᱟᱞ ᱪᱟᱞᱟᱜ ᱢᱮ᱾ ᱪᱮᱫᱟᱜ ᱥᱮ ᱚᱱᱠᱟ ᱟᱞᱟᱜᱽ ᱟᱞᱟᱜᱽ ᱩᱱᱠᱩ ᱰᱟᱠᱛᱟᱨ ᱚᱱᱟ ᱞᱚᱪᱷᱚᱱ ᱧᱮᱞ ᱛᱮᱜᱮ ᱚᱸᱰᱮ ᱪᱮᱠ ᱠᱟᱛᱮ ᱜᱮᱠᱚ, ᱟᱹᱰᱤ ᱜᱟᱱ ᱰᱚᱠᱴᱚᱨ ᱚᱱᱠᱟ ᱨᱤᱥᱟᱨᱪ ᱠᱟᱛᱮ, ᱪᱮᱠ ᱠᱟᱛᱮ ᱠᱚ ᱧᱮᱞᱟ ᱠᱤ ᱚᱠᱚᱭᱴᱟᱜ ᱵᱤᱧ ᱜᱮᱨ ᱠᱮᱫᱟ ᱥᱮ ᱚᱠᱟ ᱞᱮᱠᱟᱱᱟᱜ ᱩᱫᱟᱥᱤᱱ ᱥᱩᱭ ᱮᱢ ᱞᱟᱹᱠᱛᱤ ᱠᱟᱱᱟ, ᱚᱠᱟ ᱞᱮᱠᱟᱱᱟᱜ ᱱᱤᱭᱩᱴᱨᱟᱞ ᱥᱩᱭ ᱮᱢ ᱞᱟᱹᱠᱛᱤ ᱠᱟᱱᱟ ᱱᱩᱭ ᱛᱚ ᱴᱷᱤᱠᱚᱜᱼᱟᱭ᱾ ᱥᱮ ᱚᱸᱰᱮᱢ ᱪᱟᱞᱟᱣ ᱞᱮᱱᱠᱷᱟᱱ ᱟᱢ ᱵᱷᱮᱱᱴᱤᱞᱮᱴᱚᱨ ᱨᱮᱢ ᱛᱟᱦᱮᱱᱟ, ᱥᱟᱦᱮᱫ ᱠᱚᱨᱮᱱᱟᱜ ᱯᱨᱚᱵᱞᱮᱢ ᱵᱟᱝ ᱦᱩᱭᱩᱜ ᱛᱟᱢᱟ, ᱥᱟᱦᱮᱫ ᱞᱟᱹᱜᱤᱫ ᱚᱠᱥᱤᱡᱮᱱ ᱠᱚ ᱮᱢᱟᱢᱟ᱾ ᱢᱮᱱᱠᱷᱟᱱ ᱱᱚᱸᱰᱮ ᱫᱚ ᱠᱟᱹᱢᱨᱩ ᱟᱥᱟ ᱨᱮ ᱢᱮᱱᱟᱢᱟ, ᱡᱷᱟᱲᱯᱷᱩᱸᱠ ᱠᱟᱢᱮᱫ ᱵᱟᱭ ᱠᱟᱢᱮᱫ, ᱥᱮ ᱟᱡᱛᱮ ᱪᱟᱵᱟᱜ ᱟᱥᱟ ᱨᱮᱦᱚᱸ ᱢᱮᱱᱟᱢᱟ᱾ ᱛᱚ ᱚᱱᱟᱛᱮ ᱦᱚᱲᱢᱚ ᱨᱮᱱᱟᱜ ᱵᱚᱰᱤ ᱜᱮ ᱡᱟᱦᱟᱸ ᱫᱟᱲᱮ ᱜᱮ ᱪᱟᱵᱟᱭᱮᱱ ᱠᱷᱟᱱ ᱫᱚ ᱯᱷᱤᱨ ᱵᱤᱥ ᱫᱚ ᱪᱚᱴ ᱥᱮᱫ ᱫᱮᱡᱚᱜᱼᱟ ᱥᱮ᱾ ᱛᱚ ᱜᱟᱛᱮ ᱠᱚ, ᱱᱚᱝᱠᱟ ᱢᱤᱫᱴᱮᱱ ᱫᱚ ᱜᱷᱚᱴᱱᱟ ᱫᱚ ᱵᱟᱝ, ᱟᱹᱰᱤᱜᱟᱱ ᱜᱷᱚᱴᱱᱟ ᱚᱱᱠᱟ ᱚᱱᱫᱷᱵᱤᱥᱣᱟᱥ ᱨᱮ ᱦᱩᱭ ᱠᱟᱱᱟ᱾ ᱢᱮᱱᱠᱷᱟᱱ ᱱᱚᱣᱟ ᱠᱚ ᱢᱟᱢᱞᱟ ᱨᱮᱫᱚ ᱤᱱᱟᱹᱜ ᱦᱚᱸ ᱚᱱᱫᱷᱵᱤᱥᱣᱟᱥ ᱵᱟᱵᱚᱱ ᱛᱟᱦᱮᱱ ᱢᱟ, ᱟᱨ ᱵᱟᱠᱷᱟᱱ ᱜᱟᱛᱮ ᱠᱚ ᱥᱟᱹᱨᱤᱜᱮ ᱟᱹᱰᱤ ᱢᱟᱨᱟᱝ ᱜᱷᱚᱴᱚᱱᱟ ᱜᱷᱚᱴᱟᱣ ᱫᱟᱲᱮᱭᱟᱜᱼᱟ, ᱡᱟᱦᱟᱸ ᱟᱵᱚ ᱥᱚᱪᱟᱣ ᱵᱟᱵᱚᱱ ᱥᱚᱪᱟᱣ ᱠᱟᱫᱟ᱾ ᱛᱚ ᱥᱮᱫᱟᱭ ᱦᱚᱲ ᱠᱚ ᱛᱟᱦᱮᱸ ᱠᱟᱱᱟ, ᱩᱱᱠᱩ ᱫᱚ ᱤᱱᱟᱹᱜ ᱜᱮ ᱤᱢᱤᱭᱩᱱᱤᱴᱤ ᱯᱟᱣᱟᱨ ᱦᱚᱸ ᱛᱟᱦᱮᱸ ᱠᱟᱱ ᱛᱟᱠᱚᱣᱟ, ᱥᱮ ᱤᱢᱤᱭᱩᱱᱤᱴᱤ ᱯᱟᱣᱟᱨ ᱦᱚᱸ, ᱡᱮ ᱩᱱᱠᱩ ᱵᱤᱧ ᱠᱚᱣᱟᱜ ᱜᱮᱨ ᱦᱚᱸ ᱤᱱᱟᱹᱜ ᱵᱤᱥ ᱵᱟᱝ ᱞᱟᱜᱟᱣ ᱟᱠᱚ ᱠᱟᱱ ᱛᱟᱦᱮᱱᱟ᱾ ᱢᱮᱱᱠᱷᱟᱱ ᱫᱷᱤᱨᱮ ᱫᱷᱤᱨᱮ ᱟᱵᱚ ᱫᱚ ᱚᱱᱟ ᱪᱷᱟᱢᱛᱟ ᱫᱚ ᱵᱟᱹᱱᱩᱜᱼᱟ ᱱᱮᱛᱟᱨ ᱱᱟᱦᱟᱜ ᱦᱚᱲᱟᱜ ᱫᱚ᱾ ᱟᱨ ᱪᱷᱟᱢᱛᱟ ᱛᱟᱦᱮᱱ ᱨᱮᱦᱚᱸ ᱜᱟᱛᱮ ᱠᱚ, ᱪᱮᱫᱟᱜ ᱨᱤᱠᱥ ᱮᱢ ᱦᱟᱛᱟᱣᱟ? ᱡᱟᱦᱟᱸ ᱰᱚᱠᱴᱚᱨ ᱤᱱᱟᱹᱜ ᱵᱮᱥ ᱮᱵᱮᱞᱮᱵᱮᱞ ᱢᱮᱱᱟᱜ ᱟᱠᱟᱫᱟ, ᱨᱤᱥᱟᱨᱪ ᱠᱟᱛᱮ ᱠᱚ ᱵᱮᱱᱟᱣ ᱟᱠᱟᱫᱟ ᱨᱟᱱ, ᱛᱚ ᱪᱮᱫᱟᱜ ᱤᱱᱟᱹᱜ ᱨᱤᱠᱥ ᱮᱢ ᱦᱟᱛᱟᱣᱟ? ᱪᱮᱫᱟᱜ ᱥᱮ ᱜᱟᱛᱮ ᱠᱚ, ᱯᱚᱭᱥᱟ ᱴᱟᱠᱟ ᱦᱩᱭ ᱫᱟᱲᱮᱭᱟᱜᱼᱟ, ᱚᱸᱰᱮ ᱯᱚᱭᱥᱟ ᱴᱟᱠᱟ ᱰᱷᱮᱨ ᱠᱷᱚᱨᱪᱟᱜᱼᱟ, ᱢᱮᱱᱠᱷᱟᱱ ᱯᱚᱭᱥᱟ ᱠᱷᱚᱱᱟᱜ ᱫᱚ ᱢᱟᱨᱟᱝ ᱫᱚ ᱡᱤᱣᱤ ᱠᱟᱱᱟ᱾ ᱡᱤᱣᱤ ᱛᱟᱦᱮᱱ ᱛᱟᱢᱟ, ᱯᱚᱭᱥᱟ ᱴᱟᱠᱟ ᱫᱚ ᱦᱤᱡᱩᱜ ᱜᱮᱭᱟ, ᱢᱮᱱᱠᱷᱟᱱ ᱢᱤᱫ ᱫᱚᱢ ᱡᱤᱣᱤ ᱜᱮ ᱪᱟᱞᱟᱣ ᱞᱮᱱᱠᱷᱟᱱ ᱯᱚᱭᱥᱟ ᱴᱟᱠᱟᱢ ᱪᱤᱠᱟᱹᱭᱟ? ᱛᱚ ᱜᱟᱛᱮ ᱠᱚ, ᱱᱚᱣᱟ ᱵᱷᱤᱰᱤᱭᱳ ᱫᱚ ᱱᱚᱣᱟ ᱫᱚ ᱵᱟᱹᱧ ᱢᱮᱱᱫᱟ ᱠᱤ ᱠᱟᱹᱢᱨᱩ ᱥᱮ ᱡᱷᱟᱲᱯᱷᱩᱸᱠ ᱵᱟᱞᱟ ᱫᱚ ᱵᱟᱝ ᱠᱚ ᱫᱟᱲᱮᱭᱟᱜᱼᱟ, ᱱᱚᱣᱟ ᱫᱚ ᱤᱧ 100% ᱥᱤᱭᱳᱨ ᱫᱚ ᱵᱟᱹᱧ ᱢᱮᱱᱮᱫ ᱠᱟᱱᱟ᱾ ᱢᱮᱱᱠᱷᱟᱱ ᱤᱧ ᱫᱚ ᱱᱚᱣᱟ ᱜᱮ ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱯᱷᱟᱥᱴ ᱯᱨᱤᱭᱳᱨᱤᱴᱤ, ᱡᱮᱢᱚᱱ ᱫᱚ ᱯᱨᱟᱛᱷᱚᱢᱤᱠᱛᱟ, ᱯᱷᱟᱥᱴ ᱫᱚ ᱟᱢ ᱱᱚᱣᱟ ᱠᱚ ᱢᱟᱢᱞᱟ ᱨᱮᱫᱚ ᱰᱚᱠᱴᱚᱨ ᱴᱷᱮᱱ ᱪᱟᱞᱟᱜ ᱢᱮ, ᱡᱟᱦᱟᱸ ᱫᱚ ᱨᱤᱥᱟᱨᱪ ᱠᱟᱛᱮ ᱫᱟᱣᱟᱭ ᱠᱚ ᱵᱮᱱᱟᱣ ᱠᱟᱫᱟ᱾ ᱟᱨ ᱡᱟᱦᱟᱸ ᱡᱩᱲᱤ ᱵᱩᱴᱤ ᱢᱮᱱᱟᱜᱼᱟ, ᱚᱱᱟ ᱫᱚ ᱠᱳᱭ ᱜᱮᱨᱮᱱᱴᱤ ᱵᱟᱹᱱᱩᱜᱼᱟ, ᱚᱠᱟᱴᱟᱜ ᱡᱩᱲᱤ ᱵᱩᱴᱤ ᱚᱠᱟ ᱜᱷᱟᱹᱲᱤᱡ ᱮ ᱠᱟᱢᱟᱭ, ᱚᱠᱟ ᱜᱷᱟᱹᱲᱤᱡ ᱵᱟᱭ ᱠᱟᱢᱟᱭ, ᱚᱠᱚᱭᱴᱟᱜ ᱦᱚᱲ ᱴᱷᱮᱱ ᱠᱟᱢᱟᱭ, ᱚᱠᱚᱭᱴᱟᱜ ᱵᱟᱭ ᱠᱟᱢᱟᱭ, ᱱᱚᱣᱟ ᱨᱮᱱᱟᱜ ᱠᱳᱭ ᱜᱮᱨᱮᱱᱴᱤ ᱵᱟᱹᱱᱩᱜᱼᱟ᱾ ᱢᱮᱱᱠᱷᱟᱱ ᱡᱟᱦᱟᱸ ᱨᱤᱥᱟᱨᱪ ᱠᱟᱛᱮ ᱦᱟᱨ ᱪᱤᱡᱽ, ᱦᱟᱨ ᱥᱮᱫ ᱠᱷᱚᱱ ᱨᱤᱥᱟᱨᱪ, ᱡᱚᱛᱚ ᱨᱚᱠᱚᱢ ᱛᱮᱱᱟᱜ ᱨᱤᱥᱟᱨᱪ ᱠᱟᱛᱮ ᱠᱚ ᱵᱮᱱᱟᱣ ᱠᱟᱫᱟ, ᱚᱱᱟ ᱫᱚ ᱱᱤᱦᱟᱹᱛᱤ ᱠᱟᱢ ᱜᱮᱭᱟ᱾ ᱵᱮᱥᱤ ᱪᱟᱱᱥᱮᱥ, ᱵᱮᱥᱤ ᱢᱚᱛᱞᱚᱵ ᱪᱮᱫ, 100 ᱴᱟᱭᱤᱢᱥ ᱪᱟᱱᱥᱮᱥ ᱵᱮᱥᱤ ᱦᱩᱭᱩᱜ ᱛᱟᱦᱮᱱᱟ ᱚᱱᱟ ᱨᱮᱫᱚ᱾ ᱜᱟᱛᱮ ᱠᱚ, ᱱᱚᱣᱟ ᱜᱷᱚᱴᱱᱟ ᱫᱚ ᱛᱮᱦᱮᱧ ᱠᱷᱚᱱᱟᱜ 2-3 ᱵᱚᱪᱷᱚᱨ ᱢᱟᱲᱟᱝ ᱨᱮᱱᱟᱜ ᱠᱟᱱᱟ᱾ ᱱᱚᱣᱟ ᱜᱮ ᱢᱤᱫᱴᱮᱱ ᱜᱷᱚᱴᱱᱟ ᱵᱟᱵᱚᱫ ᱛᱮ ᱩᱭᱦᱟᱹᱨ ᱧᱟᱢ ᱮᱱᱛᱮ ᱛᱷᱚᱲᱟ ᱟᱹᱰᱤ ᱵᱟᱹᱲᱤᱡ ᱵᱩᱡᱽ ᱮᱱᱟ, ᱟᱨᱤᱧ ᱢᱮᱱ ᱠᱮᱫᱟ ᱪᱮᱫᱟᱜ ᱵᱟᱝ ᱥᱮᱭᱟᱨ ᱫᱚᱨᱠᱟᱨ᱾ ᱟᱹᱰᱤᱜᱟᱱ ᱦᱚᱲ ᱱᱚᱣᱟ ᱠᱚ ᱢᱟᱱᱱᱚᱛᱟ ᱢᱮᱱᱟᱜ ᱛᱟᱠᱚᱣᱟ ᱠᱤ ᱡᱷᱟᱲᱯᱷᱩᱸᱠ ᱛᱮᱜᱮ ᱴᱷᱤᱠᱚᱜᱼᱟ ᱱᱚᱣᱟ ᱠᱚᱫᱚ, ᱢᱮᱱᱠᱷᱟᱱ ᱵᱟᱝ ᱜᱟᱛᱮ ᱠᱚ, ᱡᱷᱟᱲᱯᱷᱩᱸᱠ ᱛᱮᱫᱚ ᱯᱩᱨᱟᱹ 100% ᱥᱤᱭᱳᱨ ᱫᱚ ᱵᱟᱢ ᱛᱟᱦᱮᱱᱟ᱾ ᱢᱮᱱᱠᱷᱟᱱ ᱡᱩᱫᱤ ᱰᱚᱠᱴᱚᱨ ᱴᱷᱮᱱ ᱛᱤᱭᱟᱹᱜ ᱠᱮᱫᱟ, ᱥᱮᱱ ᱛᱤᱭᱟᱹᱜ ᱠᱮᱫᱟ ᱵᱮᱥ ᱛᱮ, ᱛᱚ 100% ᱥᱤᱭᱳᱨ ᱢᱮᱱᱟᱜᱼᱟ, 90% ᱪᱟᱱᱥᱮᱥ ᱛᱟᱦᱮᱱ ᱛᱟᱦᱮᱱᱟ᱾ ᱪᱮᱫᱟᱜ ᱥᱮ ᱜᱟᱛᱮ ᱠᱚ, ᱡᱩᱫᱤ ᱟᱢ ᱠᱟᱹᱢᱨᱩᱢ ᱟᱹᱜᱩᱭ ᱠᱟᱱᱟ ᱥᱮ, ᱤᱱᱟᱹᱜ ᱚᱠᱛᱚ ᱜᱮ ᱥᱮ ᱦᱟᱛᱟᱣ ᱛᱟᱢᱟᱭ᱾ ᱛᱚ ᱪᱮᱫ ᱤᱱᱟᱹᱜ ᱚᱠᱛᱚ ᱨᱮ ᱟᱢ ᱰᱚᱠᱴᱚᱨ ᱴᱷᱮᱱ ᱜᱮ ᱪᱟᱞᱟᱜ ᱢᱮ᱾ ᱛᱚ ᱢᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱜᱮ ᱫᱩᱠ ᱨᱮᱱᱟᱜ ᱜᱷᱚᱴᱱᱟ ᱠᱟᱱᱟ, ᱡᱟᱦᱟᱸ ᱩᱭᱦᱟᱹᱨ ᱧᱟᱢ ᱮᱱᱟ ᱟᱨ ᱵᱮᱱᱟᱣ ᱦᱩᱭᱱᱟ᱾ ᱛᱚ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱫᱟ? ᱡᱩᱫᱤ ᱱᱟᱯᱟᱭ ᱯᱮ ᱵᱩᱡᱷᱟᱹᱣ ᱠᱮᱫ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱠᱟᱛᱮ ᱞᱟᱹᱭ ᱯᱮ ᱪᱮᱫ ᱱᱚᱝᱠᱟᱱ ᱜᱷᱚᱴᱱᱟ ᱯᱮ ᱟᱸᱡᱚᱢ ᱵᱟᱲᱟ ᱟᱠᱟᱫᱟ, ᱥᱮ ᱱᱚᱣᱟ ᱨᱮᱱᱟᱜ ᱪᱮᱫ ᱨᱟᱭ, ᱟᱯᱮ ᱠᱚᱣᱟᱜ ᱪᱮᱫ ᱨᱟᱭ ᱢᱮᱱᱟᱜᱼᱟ ᱠᱤ ᱡᱷᱟᱲᱯᱷᱩᱸᱠ ᱵᱷᱚᱨᱚᱥᱟ ᱛᱟᱦᱮᱸ ᱫᱚᱨᱠᱟᱨ ᱥᱮ ᱰᱚᱠᱴᱚᱨ ᱴᱷᱮᱱ ᱪᱟᱞᱟᱣ ᱫᱚᱨᱠᱟᱨ? ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱡᱩᱫᱤ ᱢᱟᱲᱟᱝ ᱱᱚᱝᱠᱟ ᱜᱮ ᱵᱮᱥ ᱵᱮᱥ ᱱᱟᱯᱟᱭ ᱱᱟᱯᱟᱭ ᱥᱤᱠᱷᱱᱟᱹᱛ ᱵᱷᱤᱰᱤᱭᱳ ᱵᱚᱱ ᱢᱮᱱ ᱫᱟᱲᱮᱭᱟᱜᱼᱟ, ᱢᱳᱴᱤᱵᱷᱮᱥᱚᱱ ᱵᱷᱤᱰᱤᱭᱳ ᱵᱚᱱ ᱢᱮᱱ ᱫᱟᱲᱮᱭᱟᱜᱼᱟ, ᱚᱱᱠᱟ ᱧᱮᱞ ᱞᱟᱹᱜᱤᱫ ᱛᱮ ᱟᱵᱚᱣᱟᱜ ᱦᱟᱸᱥᱫᱟ ᱞᱟᱭᱤᱯᱷ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱟᱵᱚ ᱥᱟᱶᱛᱮ ᱡᱚᱯᱲᱟᱜ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱟᱱ ᱛᱟᱵᱚᱱᱟ᱾ ᱥᱟᱱᱟᱢ ᱠᱚᱜᱮ ᱢᱩᱪᱟᱹᱫ ᱡᱚᱦᱟᱨ᱾